ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱤᱧ ᱦᱮᱡ ᱥᱮᱴᱮᱨ ᱮᱱᱟ ᱤᱧ ᱥᱟᱨᱱᱟ᱾ ᱠᱷᱚᱵᱚᱨ ᱨᱮᱱᱟᱜ ᱦᱮᱰᱞᱟᱭᱤᱱᱥ ᱠᱚᱫᱚ ᱠᱟᱱᱟ᱾ ᱯᱚᱪᱷᱤᱢ ᱵᱟᱝᱞᱟ ᱯᱚᱱᱚᱛ ᱨᱮᱭᱟᱜ ᱵᱷᱳᱴ ᱢᱩᱪᱟᱹᱫ ᱥᱟᱶ ᱥᱟᱶᱛᱮ ᱦᱟᱱᱛᱮ ᱱᱟᱛᱮ ᱠᱷᱚᱱ ᱟᱹᱫᱤᱵᱟᱹᱥᱤ ᱦᱚᱲ ᱦᱚᱯᱚᱱ ᱪᱮᱛᱟᱱ ᱥᱟᱥᱮᱛ ᱱᱟᱦᱟᱪᱟᱨ ᱨᱮᱭᱟᱜ ᱠᱷᱚᱵᱚᱨ ᱧᱟᱢᱚᱜ ᱠᱟᱱᱟ᱾ ᱚᱠᱟ ᱚᱠᱟ ᱠᱚᱨᱮ ᱫᱚ ᱥᱟᱱᱛᱟᱲ ᱦᱚᱲᱟᱜ ᱫᱷᱚᱨᱚᱢ ᱜᱟᱲ ᱪᱮᱛᱟᱱ ᱵᱮᱵᱟᱹᱲᱤᱡ ᱜᱷᱚᱴᱚᱱᱟ ᱜᱷᱚᱴᱟᱣ ᱟᱠᱟᱱᱟ, ᱟᱨᱦᱚᱸ ᱟᱫᱚᱢ ᱡᱟᱭᱜᱟ ᱨᱮᱫᱚ ᱟᱹᱫᱤᱵᱟᱹᱥᱤ ᱥᱟᱱᱛᱟᱲ ᱦᱚᱯᱚᱱᱟᱜ ᱚᱲᱟᱜ ᱫᱩᱣᱟᱹᱨ ᱠᱚ ᱡᱩᱸᱰᱤ ᱟᱠᱟᱫᱟ᱾ ᱥᱟᱶ ᱥᱟᱶᱛᱮ ᱚᱲᱟᱜ ᱨᱮᱭᱟᱜ ᱴᱟᱠᱟ ᱯᱩᱭᱥᱟᱹ, ᱦᱩᱲᱩ ᱪᱟᱣᱞᱮ ᱥᱟᱱᱟᱢᱟᱜ ᱠᱚ ᱟᱹᱛᱠᱤᱨ ᱟᱠᱟᱫᱟ ᱥᱚᱫᱚᱨ ᱥᱟᱢᱟᱝ᱾ ᱵᱚᱨᱫᱷᱚᱢᱟᱱ, ᱵᱤᱨᱵᱷᱩᱢ, ᱢᱮᱫᱽᱱᱤᱯᱩᱨ ᱥᱟᱱᱟᱢ ᱡᱮᱞᱟ ᱠᱷᱚᱱ ᱜᱮ ᱱᱚᱝᱠᱟᱱ ᱵᱚᱛᱚᱨᱟᱱᱟᱜ ᱰᱚᱜᱚᱨ ᱧᱟᱢᱚᱜ ᱠᱟᱱᱟ᱾ ᱯᱟᱨᱚᱢᱮᱱ 2 ᱢᱮ ᱯᱚᱪᱷᱤᱢ ᱢᱮᱫᱽᱱᱤᱯᱩᱨ ᱡᱮᱞᱟ ᱜᱚᱲᱵᱮᱛᱟ 3 ᱱᱚᱢᱵᱚᱨ ᱵᱩᱜᱽᱲᱤ ᱢᱩᱞᱩᱠ ᱜᱩᱣᱟᱫᱚᱦᱚ ᱯᱷᱩᱴᱵᱚᱞ ᱰᱟᱹᱦᱤ ᱥᱩᱨ ᱟᱛᱳ ᱨᱮ ᱮᱴᱮᱫ ᱮᱥᱮᱫ ᱡᱟᱦᱮᱨ ᱜᱟᱲ ᱪᱮᱛᱟᱱ ᱦᱤᱸᱥᱟᱹᱞᱤᱭᱟᱹ ᱡᱟᱨᱯᱟ ᱠᱚ ᱪᱟᱞᱟᱣ ᱟᱠᱟᱫᱟ᱾ ᱡᱟᱦᱮᱨ ᱛᱷᱟᱱ ᱨᱮᱱᱟᱜ ᱥᱟᱱᱟᱢ ᱡᱤᱱᱤᱥ ᱠᱚ ᱪᱷᱟᱠᱟ ᱪᱷᱩᱱ ᱟᱠᱟᱫᱟ᱾ ᱚᱱᱠᱟᱜᱮ ᱯᱟᱨᱚᱢᱮᱱ 3 ᱢᱟᱹᱦᱤᱛ ᱦᱤᱞᱳᱜ ᱯᱚᱪᱷᱤᱢ ᱵᱚᱨᱫᱷᱚᱢᱟᱱ ᱡᱮᱞᱟ ᱟᱣᱩᱥᱜᱨᱟᱢ ᱟᱣᱛᱟ ᱨᱮ ᱢᱮᱱᱟᱜ ᱠᱟᱸᱠᱩᱲ ᱟᱛᱳ ᱨᱮ ᱦᱤᱸᱥᱟᱹᱞᱤᱭᱟᱹ ᱠᱚ ᱦᱚᱛᱮᱡ ᱛᱮ ᱱᱟᱦᱟᱪᱟᱨ ᱦᱚᱪᱚ ᱟᱠᱟᱱ ᱦᱚᱲ ᱠᱚ ᱜᱚᱲᱚ ᱥᱚᱯᱚᱦᱚᱫ ᱠᱚ ᱞᱟᱹᱜᱤᱫ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱩᱨᱩᱵ ᱟᱨ ᱯᱚᱪᱷᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱨᱮᱱ ᱢᱟᱴᱷ ᱛᱮᱠᱚ ᱥᱮᱴᱮᱨ ᱞᱮᱱᱟ᱾ ᱯᱚᱪᱷᱤᱢ ᱵᱚᱨᱫᱷᱚᱢᱟᱱ ᱡᱮᱞᱟ ᱯᱟᱨᱜᱟᱱᱟ ᱢᱟᱱᱚᱛᱟᱱ ᱥᱤᱫᱷᱟᱨᱛᱷᱚ ᱢᱟᱱᱰᱤ ᱜᱚᱢᱠᱮ ᱜᱚᱞᱥᱤ ᱟᱨ ᱵᱩᱫᱵᱩᱫ ᱛᱷᱟᱱᱟ ᱨᱮᱱ ᱳᱯᱤ ᱟᱨ ᱚᱸᱰᱮᱱᱤᱡ ᱵᱤᱰᱤᱳ ᱥᱟᱶᱛᱮ ᱨᱚᱯᱚᱲ ᱜᱚᱴᱟ ᱠᱮᱫᱟ ᱡᱮ ᱱᱟᱦᱟᱪᱟᱨ ᱟᱠᱟᱱ ᱦᱚᱲ ᱠᱚ ᱡᱟᱛᱮ ᱞᱚᱜᱚᱱ ᱚᱲᱟᱜ ᱫᱩᱣᱟᱹᱨ ᱥᱟᱹᱨᱭᱟᱹᱣ ᱥᱟᱶᱛᱮ ᱡᱟᱦᱟᱸ ᱠᱷᱚᱭ ᱠᱷᱚᱛᱤ ᱟᱠᱟᱱ ᱚᱱᱟ ᱠᱷᱚᱛᱤ ᱯᱩᱨᱚᱱ ᱥᱚᱨᱠᱟᱨ ᱯᱟᱦᱴᱟ ᱠᱷᱚᱱ ᱠᱚ ᱮᱢᱚᱜ ᱢᱟ ᱟᱨ ᱡᱟᱛᱮ ᱱᱚᱝᱠᱟᱱ ᱜᱷᱚᱴᱚᱱᱟ ᱠᱚ ᱟᱫᱚ ᱟᱞᱚ ᱜᱷᱚᱴᱟᱜ ᱢᱟ ᱚᱱᱟ ᱯᱨᱚᱥᱟᱥᱚᱱ ᱠᱚ ᱢᱮᱛᱟ ᱟᱠᱚ ᱢᱟ᱾ ᱪᱚᱞᱚ ᱮᱱᱠᱷᱟᱱ ᱚᱸᱰᱮ ᱨᱮᱱ ᱦᱚᱲ ᱠᱚ ᱚᱠᱟ ᱞᱮᱠᱟ ᱦᱟᱞᱚᱛ ᱨᱮ ᱢᱮᱱᱟᱜ ᱠᱚᱣᱟ ᱚᱱᱟ ᱵᱚᱱ ᱧᱮᱞ ᱞᱮᱜᱮ᱾ ᱱᱚᱣᱟ ᱫᱚ ᱠᱟᱸᱠᱚᱲᱟ ᱟᱹᱫᱤᱵᱟᱹᱥᱤ ᱟᱛᱳ ᱠᱟᱱᱟ᱾ ᱛᱚ ᱟᱞᱮ ᱡᱟᱦᱟᱸᱭ ᱞᱮ ᱦᱮᱡ ᱠᱟᱱ, ᱟᱞᱮ ᱫᱚ ᱯᱚᱥᱪᱤᱢ ᱵᱚᱨᱫᱷᱚᱢᱟᱱ, ᱯᱩᱨᱵᱚ ᱵᱚᱨᱫᱷᱚᱢᱟᱱ ᱟᱹᱫᱤᱵᱟᱹᱥᱤ ᱜᱟᱶᱛᱟ ᱯᱟᱦᱴᱟ ᱠᱷᱚᱱᱟᱜ ᱞᱮ ᱥᱮᱴᱮᱨ ᱠᱟᱱᱟ ᱛᱮᱦᱮᱧ ᱱᱚᱰᱮ᱾ ᱛᱚ ᱱᱚᱜᱼᱚᱭ ᱡᱟᱦᱟᱸ ᱯᱮ ᱧᱮᱞ ᱧᱟᱢᱮᱫ ᱠᱟᱱ ᱛᱟᱵᱚᱱ, ᱚᱸᱰᱮ ᱢᱤᱫᱴᱮᱱ ᱛᱟᱱᱰᱚᱵ, ᱟᱹᱫᱤᱵᱟᱹᱥᱤ ᱠᱚ ᱟᱵᱚ ᱦᱚᱲ ᱪᱮᱛᱟᱱ ᱨᱮ ᱡᱟᱦᱟᱸᱴᱟᱜ ᱢᱤᱫᱴᱮᱱ ᱚᱸᱰᱮ ᱚᱲᱟᱜ ᱡᱩᱸᱰᱤ ᱠᱷᱚᱱᱟᱜ ᱮᱦᱚᱵ ᱠᱟᱛᱮ ᱞᱩᱴᱯᱟᱴ ᱮᱦᱚᱵ ᱠᱟᱱ, ᱱᱚᱣᱟ ᱫᱚ ᱵᱷᱳᱴ ᱯᱚᱨᱚᱵᱚᱨᱛᱤ ᱛᱟᱭᱚᱢ ᱨᱮᱱᱟᱜ ᱜᱷᱚᱴᱚᱱᱟ ᱠᱟᱱᱟ᱾ ᱛᱚ ᱱᱚᱰᱮ ᱫᱚ ᱡᱟᱹᱛᱤ ᱡᱟᱹᱛᱤᱜᱚᱛᱚ ᱦᱤᱝᱥᱟᱹ ᱞᱮᱠᱟᱛᱮ ᱢᱤᱫᱴᱮᱱ ᱱᱚᱣᱟ ᱜᱷᱚᱴᱚᱱᱟ ᱜᱷᱚᱴᱟᱣ ᱟᱠᱟᱱᱟ᱾ 6 ᱪᱟᱸᱫᱚ ᱞᱟᱦᱟ ᱢᱤᱫᱴᱮᱱ ᱦᱩᱭᱩᱜ ᱠᱟᱱᱟ ᱠᱤ ᱟᱠᱚᱣᱟᱜ ᱡᱟᱦᱮᱨ ᱛᱷᱟᱱ ᱨᱮ ᱤᱫᱤ ᱠᱟᱛᱮ ᱢᱤᱫᱴᱮᱱ ᱥᱚᱢᱚᱥᱥᱟ ᱦᱩᱭ ᱞᱮᱱᱟ, ᱞᱟᱹᱲᱦᱟᱹᱭ ᱛᱟᱯᱟᱢ ᱦᱩᱭ ᱞᱮᱱᱟ᱾ ᱩᱱ ᱨᱮᱦᱚᱸ ᱟᱞᱮ ᱡᱟᱸᱜᱮ ᱫᱟᱨᱟᱢ ᱞᱟᱹᱜᱤᱫ ᱛᱮ ᱱᱚᱰᱮ ᱞᱮ ᱥᱮᱴᱮᱨ ᱞᱮᱱᱟ᱾ ᱟᱫᱚ ᱚᱱᱟ ᱦᱤᱝᱥᱟ ᱜᱮ ᱱᱮᱜᱼᱮ ᱱᱤᱭᱟᱹ ᱵᱷᱳᱴ ᱛᱟᱭᱚᱢ ᱟᱫᱚ ᱱᱚᱜᱼᱚ ᱱᱚᱝᱠᱟ ᱵᱷᱟᱵᱮ ᱠᱚ ᱩᱫᱩᱜ ᱠᱮᱫ ᱛᱟᱵᱚᱱᱟ᱾ ᱧᱮᱞ ᱯᱮ, ᱡᱚᱛᱚ ᱚᱲᱟᱜ ᱠᱚ ᱨᱟᱹᱯᱩᱫ ᱠᱟᱛᱮ, ᱡᱩᱸᱰᱤ ᱠᱟᱛᱮ ᱦᱟᱱᱮ ᱫᱩᱦᱟᱹᱜ ᱠᱟᱱᱟ, ᱱᱤᱛ ᱦᱚᱸ ᱜᱚᱴᱟ ᱠᱚ ᱨᱟᱹᱯᱩᱫ ᱪᱷᱟᱝ ᱪᱷᱟᱹᱛᱩᱨ ᱪᱟᱵᱟ ᱠᱮᱫ ᱛᱟᱠᱚᱣᱟ᱾ ᱟᱫᱚ ᱚᱱᱟ ᱵᱤᱨᱩᱫᱽ ᱨᱮ ᱟᱞᱮ ᱟᱹᱫᱤᱵᱟᱹᱥᱤ ᱜᱟᱶᱛᱟ ᱛᱤᱸᱜᱩ ᱠᱮᱴᱮᱡᱚᱜ ᱨᱮᱱᱟᱜ ᱞᱮ ᱠᱩᱨᱩᱢᱩᱴᱩᱭᱮᱫ ᱠᱟᱱ᱾ ᱟᱵᱚ ᱱᱚᱣᱟ ᱯᱚᱪᱷᱤᱢ ᱵᱟᱝᱞᱟ ᱨᱮᱱ ᱡᱟᱦᱟᱸ ᱛᱤᱱᱟᱹᱜ ᱟᱹᱫᱤᱵᱟᱹᱥᱤ ᱠᱚ ᱢᱮᱱᱟᱜ ᱠᱚ, ᱱᱩᱠᱩ ᱠᱚ ᱟᱞᱮ ᱞᱮ ᱢᱮᱱᱫᱟ, ᱫᱮᱞᱟ ᱥᱟᱱᱟᱢ ᱦᱚᱲ ᱛᱮᱵᱚ ᱜᱚᱲᱚ ᱟᱠᱚᱣᱟ᱾ ᱱᱩᱠᱩ ᱫᱚ ᱟᱵᱚᱨᱮᱱ ᱱᱚᱝᱠᱟᱱ ᱟᱹᱫᱤᱵᱟᱹᱥᱤ ᱠᱚ ᱱᱚᱜᱼᱚ ᱱᱚᱝᱠᱟ ᱵᱷᱟᱵᱮ ᱢᱤᱫᱴᱮᱱ ᱠᱚ ᱱᱟᱦᱟᱪᱟᱨ ᱠᱚ ᱪᱟᱞᱟᱣᱮᱫ ᱠᱟᱱᱟ ᱠᱚ, ᱱᱚᱜᱼᱚ ᱱᱚᱝᱠᱟᱱ ᱠᱩᱢᱵᱽᱲᱩ ᱰᱟᱠᱟᱛᱤ ᱦᱩᱭ ᱠᱟᱱᱟ ᱱᱚᱰᱮ᱾ ᱮᱠᱫᱚᱢ ᱥᱟᱱᱟᱢ ᱠᱚ ᱚᱰᱚᱠ ᱤᱫᱤ ᱟᱠᱟᱫ ᱛᱟᱠᱚᱣᱟ, ᱱᱚᱣᱟ ᱠᱟᱛᱷᱟ ᱜᱮᱠᱚ ᱢᱮᱱᱫᱟ ᱜᱚᱜᱚ ᱛᱟᱠᱚ᱾ ᱡᱟ ᱩᱰᱤᱡ ᱛᱟᱦᱮᱸ ᱞᱮᱱ ᱛᱟᱠᱚᱣᱟ ᱥᱟᱱᱟᱢ ᱠᱚ ᱚᱰᱚᱠ ᱤᱫᱤ ᱟᱠᱟᱫᱼᱟ, ᱰᱟᱠᱟᱛᱤ ᱟᱠᱟᱫ ᱠᱚ, ᱥᱟᱶᱛᱮ ᱚᱲᱟᱜ ᱠᱚ ᱡᱩᱸᱰᱤ ᱟᱠᱟᱫ ᱛᱟᱠᱚᱣᱟ᱾ ᱛᱚ ᱟᱹᱰᱤ ᱵᱟᱹᱲᱤᱡ, ᱟᱹᱰᱤ ᱫᱩᱠ ᱞᱮ ᱟᱹᱭᱠᱟᱹᱣ ᱠᱮᱫᱟ ᱱᱚᱣᱟ ᱠᱚ ᱧᱮᱞᱛᱮ᱾ ᱛᱚ ᱯᱚᱨᱚᱵᱚᱨᱛᱤ ᱟᱞᱮ ᱟᱹᱫᱤᱵᱟᱹᱥᱤ ᱜᱟᱶᱛᱟ ᱯᱟᱦᱴᱟ ᱠᱷᱚᱱᱟᱜ ᱱᱚᱣᱟ ᱨᱮᱱᱟᱜ ᱢᱤᱫᱴᱮᱱ ᱟᱞᱮ ᱯᱨᱚᱛᱤᱵᱟᱫ ᱟᱞᱮ, ᱱᱚᱰᱮ ᱢᱤᱫᱴᱮᱱ ᱞᱟᱹᱴᱩ ᱦᱚᱲ ᱡᱟᱣᱨᱟ ᱠᱟᱛᱮᱫ ᱟᱞᱮ ᱵᱤᱨᱩᱫᱽ ᱨᱮ ᱵᱚᱛᱚᱨ ᱦᱚᱪᱚ ᱠᱚ, ᱛᱟᱭᱚᱢ ᱫᱟᱨᱟᱢ ᱱᱚᱝᱠᱟ ᱠᱟᱹᱢᱤ ᱨᱮ ᱟᱨ ᱥᱟᱦᱚᱥ ᱵᱟᱠᱚ ᱧᱟᱢ, ᱱᱚᱣᱟ ᱞᱟᱹᱜᱤᱫ ᱛᱮ ᱟᱞᱮ ᱠᱟᱹᱢᱤ ᱦᱚᱨᱟ ᱞᱮ ᱫᱚᱦᱚᱭᱮᱫᱟ᱾ ᱫᱟᱫᱟᱞ ᱠᱚᱫᱚ ᱚᱠᱚᱭ ᱠᱟᱱᱟ? ᱪᱤᱞᱤ? ᱢᱩᱥᱞᱟᱹ ᱠᱟᱱᱟ ᱠᱚ᱾ ᱮᱠᱫᱚᱢ ᱠᱚ ᱯᱷᱟᱥᱴ ᱨᱮᱫᱚ ᱩᱱᱠᱩ ᱜᱮ ᱫᱟᱫᱟᱞ ᱠᱚ ᱦᱮᱡ ᱞᱮᱱᱟ᱾ ᱟᱪᱪᱷᱟ᱾ ᱡᱚᱛᱚ ᱠᱚ ᱞᱩᱴᱯᱟᱴ ᱪᱟᱵᱟᱣ ᱠᱟᱫᱟ? ᱥᱟᱱᱟᱢᱟᱜ ᱠᱚ ᱤᱫᱤ ᱪᱟᱵᱟᱣ ᱠᱟᱫᱟ? ᱚᱱᱟ ᱠᱚ ᱪᱟᱣᱞᱮ ᱠᱚ ᱮᱨ ᱜᱤᱰᱤ ᱵᱟᱲᱟ ᱮᱨ ᱜᱤᱰᱤ ᱪᱟᱵᱟ ᱵᱟᱲᱟ ᱠᱟᱫᱟ ᱠᱚ᱾ ᱵᱟᱠᱥᱟ ᱢᱟᱠᱥᱟ ᱠᱚ ᱨᱟᱹᱯᱩᱫ ᱠᱟᱜᱼᱟ ᱛᱟᱦᱞᱮ᱾ ᱦᱩᱲᱩ ᱞᱮ ᱨᱚᱦᱚᱭ ᱠᱟᱜ, ᱦᱩᱲᱩ ᱵᱤᱞᱤ ᱠᱟᱱ ᱛᱟᱞᱮ, ᱦᱩᱲᱩ ᱦᱚᱸ ᱜᱮᱫ ᱨᱮᱭᱟᱜ ᱱᱤᱛᱚᱜ ᱟᱞᱮ ᱠᱷᱚᱢᱚᱛᱟ ᱟᱨ ᱵᱟᱹᱱᱩᱜ ᱛᱟᱞᱮᱭᱟ᱾ ᱟᱛᱟᱨ ᱟᱠᱟᱱᱟ, ᱟᱛᱟᱨ ᱚᱨᱫᱷᱮᱠ ᱠᱟᱱᱟ ᱚᱱᱟ ᱪᱟᱣᱞᱮ ᱦᱚᱸ᱾ ᱡᱟᱭᱦᱳᱠ ᱟᱨᱠᱤ, ᱡᱟᱦᱟᱸ ᱜᱮ ᱤᱧᱟᱹᱜ ᱪᱮᱱᱮᱞ ᱫᱚ ᱤᱧ ᱢᱮᱱᱫᱚ, ᱡᱟᱜᱮ ᱡᱟᱦᱟᱸ ᱦᱳᱭ, ᱫᱩᱦᱟᱹᱜ ᱠᱟᱱ ᱜᱮ᱾ ᱦᱳᱭ, ᱱᱚᱣᱟ ᱫᱟᱨᱮ ᱡᱟᱦᱟᱸ ᱢᱮᱱᱟᱜᱼᱟ, ᱚᱱᱟ ᱫᱟᱨᱮ ᱥᱩᱫᱽᱫᱷᱟᱹ ᱫᱷᱩᱲᱥᱟᱹᱣ ᱠᱟᱱᱟ᱾ ᱱᱤᱛ ᱦᱚᱸ 3 ᱛᱟᱹᱨᱤᱠᱷ ᱨᱮᱱᱟᱜ ᱜᱷᱚᱴᱚᱱᱟ ᱠᱟᱱᱟ᱾ ᱛᱤᱦᱤᱧ ᱦᱩᱭᱩᱜ ᱠᱟᱱᱟ 6 ᱛᱟᱹᱨᱤᱠᱷ, 3 ᱫᱤᱱ ᱦᱩᱭᱩᱜ ᱠᱟᱱᱟ᱾ ᱩᱱ ᱥᱚᱢᱚᱭ ᱫᱚ ᱚᱠᱚᱭ ᱠᱚ ᱫᱟᱞ ᱞᱮᱫ ᱠᱚᱣᱟ ᱥᱮ ᱫᱟᱞ ᱦᱚᱪᱚ ᱞᱮᱫᱟ ᱠᱚ? ᱤᱧ ᱞᱟᱦᱟ ᱨᱮᱠᱚ ᱫᱟᱞ ᱞᱤᱫᱤᱧᱟ, ᱟᱞᱮ ᱨᱮᱱ ᱠᱚᱲᱟ ᱠᱚ ᱞᱟᱹᱭᱟ ᱚᱱᱠᱟ ᱜᱮ᱾ ᱞᱟᱛᱟᱨ ᱴᱚᱞᱟ ᱨᱮ ᱛᱟᱦᱮᱸ ᱠᱟᱱᱟ᱾ ᱫᱩᱲᱩᱵ ᱠᱟᱱ ᱛᱟᱦᱮᱸ, ᱪᱮᱫ ᱦᱚᱸ ᱵᱟᱹᱧ ᱢᱮᱱ ᱠᱟᱜ ᱠᱚᱣᱟ᱾ ᱮᱵᱟᱨᱮᱧ ᱫᱩᱲᱩᱵ ᱠᱟᱱ ᱛᱟᱦᱮᱸ, ᱤᱧ ᱫᱚ ᱟᱨᱠᱤ ᱚᱱᱟ ᱛᱟᱨ ᱞᱟᱦᱟ ᱦᱤᱞᱳᱜ ᱵᱮᱯᱟᱨ ᱠᱟᱱᱟ᱾ ᱟᱨ ᱫᱚᱥᱟᱨ ᱦᱤᱞᱳᱜ ᱦᱩᱭᱩᱜ, ᱟᱫᱚ ᱩᱱᱤ ᱜᱮᱞᱮ ᱢᱮᱛᱟᱭ ᱠᱟᱱᱟ, "ᱵᱟᱹᱵᱩ, ᱛᱟᱦᱞᱮ ᱯᱟᱥᱮᱡ ᱚᱱᱠᱟ ᱠᱚ ᱢᱮᱱ ᱵᱟᱲᱟ ᱠᱟᱛᱮ, ᱩᱱᱠᱩ ᱠᱚᱲᱟ ᱠᱚ ᱢᱮᱱᱫᱟ, ᱮᱢᱱᱤ ᱠᱚ ᱪᱩᱯᱪᱟᱯ ᱢᱟᱱᱮ ᱠᱚ ᱛᱷᱤᱨ ᱵᱟᱲᱟ ᱠᱟᱱᱟ, ᱛᱚ, ᱩᱱᱤ ᱜᱤᱫᱽᱨᱟᱹ ᱚᱲᱟᱜ ᱛᱟᱦᱮᱱ ᱛᱩᱞᱩᱡ ᱚᱱᱠᱟ ᱫᱟᱭᱟ ᱜᱮ ᱵᱟᱦᱨᱮ ᱨᱮᱠᱚ ᱜᱤᱛᱤᱡ ᱜᱤᱰᱤ ᱠᱟᱫᱮ, ᱨᱚ ᱠᱚ ᱰᱷᱮᱲᱮ ᱰᱷᱮᱲᱮᱜ ᱠᱟᱱᱟ᱾ ᱡᱟᱦᱟᱸ ᱛᱤᱱᱟᱹᱜ ᱛᱟᱦᱮᱸ ᱠᱟᱱᱟ, ᱱᱚᱜᱼᱚᱭ ᱯᱮ ᱧᱮᱞ ᱧᱟᱢᱮᱫ ᱛᱟᱵᱚᱱᱟ, ᱱᱚᱜᱼᱚᱭ ᱟᱹᱞᱩ ᱠᱚ ᱫᱟᱭᱟ ᱜᱮ, ᱟᱹᱞᱩ ᱠᱚ, ᱯᱮᱸᱭᱟᱡᱽ ᱠᱚ, ᱥᱟᱠ ᱥᱚᱵᱽᱡᱤ ᱡᱟᱦᱟᱸ ᱛᱤᱱᱟᱹᱜ ᱛᱟᱦᱮᱸ ᱠᱟᱱᱟ, ᱦᱩᱲᱩ ᱪᱟᱣᱞᱮ ᱡᱟᱦᱟᱸ ᱛᱤᱱᱟᱹᱜ ᱛᱟᱦᱮᱸ ᱠᱟᱱᱟ ᱢᱩᱨᱟᱹᱭ ᱨᱮ, ᱥᱟᱱᱟᱢᱟᱜ ᱠᱤᱪᱨᱤᱡ ᱠᱷᱟᱹᱰᱩᱣᱟᱹᱜ ᱥᱟᱱᱟᱢᱟᱜ ᱮᱠᱫᱚᱢ ᱟᱛᱟᱨ ᱪᱟᱵᱟᱣ ᱟᱠᱟᱱᱟ, ᱪᱮᱫ ᱦᱚᱸ ᱵᱟᱹᱱᱩᱜᱼᱟ᱾ ᱦᱟᱦᱟᱲᱟᱜ ᱜᱮ, ᱦᱟᱦᱟᱲᱟᱜ ᱜᱮ, ᱧᱮᱞ ᱞᱮᱠᱷᱟᱱ ᱢᱮᱫ ᱠᱷᱚᱱᱟᱜ ᱢᱮᱫ ᱫᱟᱜ ᱜᱮ ᱡᱚᱨᱚᱜᱼᱟ᱾ ᱱᱚᱝᱠᱟ ᱫᱚ ᱡᱟᱦᱟᱸ ᱛᱤᱱᱟᱹᱜ ᱫᱩᱥᱢᱚᱱᱮ ᱛᱟᱦᱮᱱ ᱨᱮᱦᱚᱸ, ᱟᱵᱚ ᱥᱟᱱᱛᱟᱲ ᱦᱚᱲ ᱫᱚ ᱱᱚᱝᱠᱟ ᱫᱚ ᱵᱟᱵᱚᱱ ᱠᱚᱨᱟᱣᱟ᱾ ᱛᱤᱱᱟᱹᱜ ᱱᱤᱨᱢᱟᱭᱟ, ᱛᱤᱱᱟᱹᱜ ᱱᱤᱨᱞᱚᱡᱽ ᱦᱚᱲ ᱠᱟᱱᱟ ᱠᱚ ᱩᱱᱠᱩ ᱫᱤᱠᱩ᱾ ᱧᱮᱞᱮᱫ ᱛᱟᱵᱚᱱᱟᱯᱮ, ᱥᱟᱵᱫᱷᱟᱱ ᱛᱮ ᱛᱟᱦᱮᱱ ᱛᱟᱵᱚᱱ ᱯᱮ, ᱵᱮᱥ ᱠᱚᱡ ᱛᱮ ᱛᱟᱦᱮᱱ ᱛᱟᱵᱚᱱ ᱯᱮ᱾ আমি মমতা ব্যানার্জি ঈশ্বরের নামে শপথ করিতেছি যে বিধি দ্বারা স্থাপিত ভারতের সংবিধানের প্রতি আমি অকৃত্রিম নিষ্ঠা ও আনুগত্য পোষণ করিব। আমি ভারতের ᱯᱚᱪᱷᱤᱢ ᱵᱟᱝᱞᱟ ᱵᱤᱫᱷᱟᱱᱥᱚᱵᱷᱟ ᱵᱟᱪᱷᱱᱟᱣ ᱨᱮᱭᱟᱜ ᱚᱨᱡᱚ ᱩᱪᱷᱟᱹᱱ 2 ᱢᱟᱦᱟ ᱛᱟᱭᱚᱢ ᱜᱮ ᱛᱮᱥᱟᱨ ᱫᱷᱟᱣ ᱨᱮᱱ ᱢᱩᱠᱷᱭᱚᱢᱚᱱᱛᱨᱤ ᱞᱮᱠᱟᱛᱮ ᱢᱚᱢᱚᱛᱟ ᱵᱮᱱᱟᱨᱡᱤ ᱠᱤᱨᱤᱭᱟᱹ ᱟᱛᱟᱝ ᱛᱟᱭᱚᱢ 6 ᱟᱨ 7 ᱢᱟᱹᱦᱤᱛ ᱵᱟᱨ ᱠᱷᱮᱯ ᱨᱮ ᱱᱟᱣᱟ ᱡᱤᱛᱠᱟᱹᱨᱟᱱ MLA ᱠᱤᱨᱤᱭᱟᱹ ᱠᱚ ᱟᱛᱟᱝ ᱠᱮᱫᱟ᱾ ᱡᱷᱟᱲᱜᱨᱟᱢ ᱡᱮᱞᱟ ᱠᱷᱚᱱ ᱢᱟᱱᱚᱛᱤᱭᱟᱹ ᱵᱤᱨᱵᱟᱦᱟ ᱦᱟᱸᱥᱫᱟ, ᱢᱟᱱᱚᱛᱟᱱ ᱫᱩᱞᱟᱞ ᱢᱩᱨᱢᱩ, ᱢᱟᱱᱚᱛᱟᱱ ᱫᱮᱵᱽᱱᱟᱛᱷ ᱦᱟᱸᱥᱫᱟ ᱛᱟᱠᱚ ᱠᱤᱨᱤᱭᱟᱹ ᱠᱚ ᱟᱛᱟᱝ ᱠᱮᱫᱟ᱾ ᱯᱩᱨᱩᱞᱤᱭᱟᱹ ᱡᱮᱞᱟ ᱠᱷᱚᱱ ᱵᱟᱱᱫᱚᱣᱟᱱ ᱨᱮᱱ ᱨᱟᱡᱤᱵ ᱞᱳᱪᱚᱱ ᱥᱚᱨᱮᱱ ᱟᱨ ᱢᱟᱱᱵᱟᱡᱟᱨ ᱠᱷᱚᱱᱟᱜ ᱥᱚᱱᱫᱷᱟᱨᱟᱱᱤ ᱴᱩᱰᱩ ᱠᱤᱨᱤᱭᱟᱹ ᱠᱤᱱ ᱟᱛᱟᱝ ᱠᱮᱫᱟ᱾ ᱡᱷᱟᱲᱜᱨᱟᱢ ᱡᱮᱞᱟ ᱠᱷᱚᱱᱮ ᱡᱤᱛᱠᱟᱹᱨ ᱟᱠᱟᱱ ᱵᱤᱨᱵᱟᱦᱟ ᱦᱟᱸᱥᱫᱟ ᱥᱤᱫᱩ ᱠᱟᱹᱱᱦᱩ ᱢᱩᱴᱷᱟᱹᱱ ᱨᱮ ᱵᱟᱦᱟ ᱢᱟᱞᱟ ᱟᱨᱟᱣ ᱛᱟᱭᱚᱢ ᱥᱚᱡᱷᱮ ᱠᱳᱞᱠᱟᱛᱟ ᱨᱟᱡᱽᱵᱷᱚᱵᱚᱱ ᱮ ᱢᱚᱦᱰᱟᱭᱮᱱᱟ᱾ ᱩᱱᱤ ᱫᱚ ᱥᱟᱱᱛᱟᱲᱤ ᱯᱟᱹᱨᱥᱤ ᱛᱮ ᱠᱤᱨᱤᱭᱟᱹᱭ ᱟᱛᱟᱝ ᱠᱮᱫᱟ᱾ ᱱᱚᱛᱮ ᱨᱟᱡᱤᱵ ᱞᱳᱪᱚᱱ ᱥᱚᱨᱮᱱ ᱦᱚᱸ ᱥᱟᱱᱛᱟᱲᱤ ᱯᱟᱹᱨᱥᱤ ᱛᱮᱜᱮ ᱠᱤᱨᱤᱭᱟᱹ ᱫᱚᱭ ᱟᱛᱟᱝ ᱠᱮᱫᱟ᱾ আমি পশ্চিমবাংলা লোকসভার সদস্য হিসেবে বলছি, বিরবাহা হাঁসদা। আমি ᱤᱧ ᱨᱟᱡᱤᱵ ᱞᱳᱪᱚᱱ ᱥᱚᱨᱮᱱ, ᱯᱚᱥᱪᱤᱢ ᱵᱟᱝᱞᱟ ᱟᱭᱤᱱ ᱥᱚᱵᱷᱟ ᱨᱮᱱᱟᱜ ᱥᱚᱫᱚᱥᱥᱚ ᱞᱮᱠᱟᱛᱮ ᱵᱟᱪᱷᱱᱤᱛ ᱥᱮ ᱵᱟᱪᱷᱟᱣ ᱟᱠᱟᱱᱟᱹᱧ᱾ ᱫᱷᱚᱨᱚᱢ ᱧᱩᱢ ᱠᱟᱛᱮ ᱠᱤᱨᱤᱭᱟᱹᱧ ᱟᱛᱟᱝ ᱮᱫᱟ ᱟᱨ ᱯᱟᱹᱛᱭᱟᱹᱣ ᱥᱮᱞᱮᱫ ᱮᱠᱨᱟᱨ ᱠᱟᱹᱱᱟᱹᱧ ᱡᱮ ᱤᱧ ᱫᱚ ᱟᱹᱱ ᱟᱹᱨᱤ ᱪᱮᱛᱟᱱ ᱨᱮ ᱵᱮᱱᱟᱣ ᱟᱠᱟᱱ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ ᱪᱮᱛᱟᱱ ᱤᱧ ᱯᱩᱨᱟᱹ ᱨᱟᱹᱡᱤᱱᱟᱢᱟ ᱪᱮᱛᱟᱱ ᱨᱮ ᱯᱟᱹᱛᱭᱟᱹᱣ ᱤᱧ ᱫᱚᱦᱚᱭᱟ᱾ ᱤᱧ ᱫᱚ ᱵᱷᱟᱨᱚᱛ ᱫᱤᱥᱚᱢ ᱨᱮᱭᱟᱜ ᱥᱟᱨᱵᱚᱵᱷᱳᱣᱢᱚᱛᱛᱚ ᱟᱨ ᱥᱟᱹᱜᱟᱹᱭ ᱨᱩᱠᱷᱤᱭᱟᱹ ᱫᱚᱦᱚᱭ ᱛᱩᱞᱩᱡ ᱚᱠᱟᱴᱟᱜ ᱠᱟᱹᱢᱤ ᱨᱤᱧ ᱮᱠᱨᱟᱨᱚᱜ ᱞᱟᱹᱜᱤᱫᱚᱜ ᱠᱟᱱᱟ, ᱚᱱᱟ ᱫᱚ ᱯᱟᱹᱛᱭᱟᱹᱣ ᱥᱮᱞᱮᱫ ᱜᱤᱧ ᱠᱟᱹᱢᱤ ᱤᱫᱤᱭᱟ᱾ ᱡᱚᱦᱟᱨ᱾ ᱥᱟᱱᱛᱟᱲᱤ ᱯᱟᱹᱨᱥᱤ ᱥᱤᱨᱡᱚᱱᱤᱭᱟᱹ, ᱢᱟᱪᱮᱛ, ᱥᱟᱶᱦᱮᱫ ᱫᱚᱨᱚᱫᱤᱭᱟᱹ ᱚᱞᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ 117 ᱥᱮᱨᱢᱟ ᱯᱩᱨᱟᱹᱣ 5 ᱢᱮ ᱡᱟᱱᱟᱢ ᱢᱟᱦᱟ ᱠᱚ ᱢᱟᱱᱟᱣ ᱠᱮᱫᱟ ᱯᱚᱪᱷᱤᱢ ᱢᱮᱫᱽᱱᱤᱯᱩᱨ ᱡᱮᱞᱟ ᱨᱮᱭᱟᱜ ᱜᱚᱲᱵᱮᱛᱟ 3 ᱱᱚᱢᱵᱚᱨ ᱵᱞᱚᱠ ᱵᱟᱜᱟᱠᱷᱩᱞᱤᱭᱟᱹ ᱟᱹᱫᱤᱵᱟᱹᱥᱤ ᱥᱟᱶᱛᱟ ᱥᱩᱥᱟᱹᱨ ᱠᱞᱟᱵᱽ ᱯᱟᱦᱴᱟ ᱠᱷᱚᱱ᱾ ᱵᱟᱜᱟᱠᱷᱩᱞᱤᱭᱟᱹ ᱥᱟᱶᱛᱟ ᱥᱩᱥᱟᱹᱨ ᱠᱞᱟᱵᱽ ᱨᱮᱱ ᱢᱟᱬᱛᱮ ᱥᱩᱛᱨᱮᱛ ᱢᱟᱱᱚᱛᱟᱱ ᱥᱤᱵᱩᱞᱟᱞ ᱢᱩᱨᱢᱩ ᱜᱚᱢᱠᱮᱭ ᱞᱟᱹᱭ ᱟᱠᱟᱫᱟ, ᱠᱳᱵᱷᱤᱰ ᱨᱮᱭᱟᱜ ᱵᱤᱫᱷᱤ ᱠᱚ ᱢᱟᱱᱟᱣ ᱯᱟᱞᱟᱣ ᱠᱟᱛᱮ ᱜᱮ ᱜᱩᱨᱩ ᱜᱚᱢᱠᱮᱭᱟᱜ ᱡᱟᱱᱟᱢ ᱢᱟᱦᱟ ᱨᱟᱹᱥᱠᱟᱹ ᱟᱠᱷᱲᱟ ᱫᱚᱞᱮ ᱥᱟᱹᱦᱤ ᱡᱩᱦᱤ ᱟᱠᱟᱫᱟ᱾ ᱱᱚᱣᱟ ᱦᱚᱸᱭ ᱞᱟᱹᱭ ᱛᱚᱨᱟ ᱟᱠᱟᱫᱟ, ᱜᱩᱨᱩ ᱜᱚᱢᱠᱮ ᱫᱚ ᱵᱟᱝᱢᱟ ᱯᱟᱹᱦᱤᱞ ᱨᱮᱜᱮ ᱵᱩᱡᱽ ᱛᱤᱭᱳᱜ ᱞᱮᱫᱟ, ᱥᱟᱶᱦᱮᱫ ᱵᱟᱝ ᱦᱟᱨᱟ ᱵᱩᱨᱩ ᱞᱮᱱᱠᱷᱟᱱ ᱢᱤᱫᱴᱟᱝ ᱡᱟᱹᱛᱤᱭᱟᱜ ᱞᱟᱦᱟᱱᱛᱤ ᱫᱚ ᱛᱤᱥ ᱦᱚᱸ ᱵᱟᱝ ᱦᱩᱭᱩᱜᱼᱟ᱾ ᱟᱨ ᱥᱟᱶᱦᱮᱫ ᱦᱟᱨᱟ ᱵᱩᱨᱩᱭ ᱞᱟᱹᱜᱤᱫ ᱛᱮ ᱟᱯᱱᱟᱨ ᱯᱟᱹᱨᱥᱤ ᱫᱚ ᱮᱠᱟᱞ ᱜᱮ ᱞᱟᱹᱠᱛᱤ ᱠᱟᱱᱟ᱾ ᱜᱩᱨᱩ ᱜᱚᱢᱠᱮ ᱱᱚᱣᱟ ᱚᱥᱟᱢᱵᱷᱮᱲ ᱠᱟᱹᱢᱤ ᱦᱚᱨᱟ ᱟᱹᱰᱤ ᱠᱚᱥᱴᱚ ᱠᱟᱛᱮ 1925 ᱥᱟᱞ ᱨᱮ ᱟᱵᱚᱣᱟᱜ ᱚᱞ ᱟᱠᱷᱚᱨ ᱮ ᱛᱮᱭᱟᱨ ᱠᱮᱫᱟ ᱟᱨ ᱮ ᱧᱩᱛᱩᱢ ᱟᱫᱟ ᱚᱞᱪᱤᱠᱤ᱾ ᱟᱹᱰᱤ ᱨᱟᱹᱥᱠᱟᱹ ᱥᱟᱞᱟᱜ ᱚᱞ ᱜᱩᱨᱩᱣᱟᱜ ᱡᱟᱱᱟᱢ ᱢᱟᱦᱟ ᱞᱟᱠᱪᱟᱨ ᱥᱮᱨᱮᱧ ᱛᱟᱞᱟᱛᱮ ᱜᱩᱨᱩ ᱜᱚᱢᱠᱮᱭᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱛᱮ ᱟᱠᱷᱲᱟ ᱫᱚᱠᱚ ᱮᱛᱚᱦᱚᱵ ᱞᱮᱫᱟ᱾ ᱱᱚᱣᱟ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱵᱟᱜᱟᱠᱷᱩᱞᱤᱭᱟᱹ ᱟᱛᱳ ᱨᱮᱱ ᱢᱚᱬᱮ ᱢᱟᱯᱟᱡᱤ ᱠᱚ, ᱠᱞᱟᱵᱽ ᱨᱮᱱ ᱮᱰᱵᱷᱟᱭᱡᱟᱨᱤ ᱠᱩᱢᱩᱴ ᱨᱮᱱ ᱥᱚᱦᱮᱫ ᱢᱟᱱᱚᱛᱟᱱ ᱡᱚᱜᱽᱜᱮᱥᱚᱨ ᱢᱩᱨᱢᱩ ᱟᱨ ᱥᱳᱢᱱᱟᱛᱷ ᱴᱩᱰᱩ ᱥᱟᱶᱛᱮ ᱠᱞᱟᱵᱽ ᱨᱮᱱ ᱥᱟᱱᱟᱢ ᱢᱟᱱᱚᱛᱟᱱ ᱠᱚ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾